1 ᱱᱚᱢᱵᱚᱨ, ᱥᱟᱱᱛᱟᱲ ᱨᱮᱱ ᱯᱟᱹᱦᱤᱞ ᱩᱛᱟᱹᱨ ᱜᱚᱜᱚ ᱵᱟᱵᱟ ᱫᱚ ᱚᱠᱚᱭ ᱠᱤᱱ ᱛᱟᱦᱮᱸ ᱠᱟᱱᱟ? ᱛᱮᱞᱟ, ᱯᱤᱞᱪᱩ ᱦᱟᱲᱟᱢ ᱯᱤᱞᱪᱩ ᱵᱩᱲᱦᱤ᱾ 2 ᱱᱚᱢᱵᱚᱨ, ᱯᱤᱞᱪᱩ ᱦᱟᱲᱟᱢ ᱯᱤᱞᱪᱩ ᱵᱩᱲᱦᱤ ᱫᱚ ᱚᱠᱟ ᱨᱮᱠᱤᱱ ᱡᱟᱱᱟᱢ ᱞᱮᱱᱟ? ᱛᱮᱞᱟ, ᱦᱤᱦᱤᱲᱤ ᱯᱤᱯᱤᱲᱤ ᱨᱮ᱾ 3 ᱱᱚᱢᱵᱚᱨ, ᱪᱟᱹᱭᱪᱟᱢᱯᱟ ᱫᱚ ᱱᱮᱛᱟᱨ ᱚᱠᱟ ᱡᱮᱞᱟ ᱨᱮ ᱢᱮᱱᱟᱜᱼᱟ? ᱛᱮᱞᱟ, ᱦᱟᱡᱟᱨᱤᱵᱟᱜᱽ ᱨᱮ ᱢᱮᱱᱟᱜᱼᱟ᱾ 4 ᱱᱚᱢᱵᱚᱨ, ᱚᱠᱚᱭ ᱯᱟᱹᱦᱤᱞ ᱠᱚ ᱪᱟᱹᱣᱰᱟᱹᱞ ᱞᱮᱫ ᱠᱤᱱᱟ? ᱛᱮᱞᱟ, ᱡᱚᱢᱥᱤᱢ ᱵᱤᱱᱛᱤ ᱞᱮᱠᱟᱛᱮ ᱯᱤᱞᱪᱩ ᱦᱟᱲᱟᱢ ᱟᱨ ᱯᱤᱞᱪᱩ ᱵᱩᱰᱷᱤ ᱯᱟᱹᱦᱤᱞ ᱠᱚ ᱪᱟᱹᱣᱰᱟᱹᱞ ᱞᱮᱫ ᱠᱤᱱᱟ᱾ 5 ᱱᱟᱢᱵᱟᱨ, ᱥᱚᱲᱚᱠᱯᱩᱨᱤ ᱨᱮᱱ ᱯᱟᱹᱦᱤᱞ ᱦᱚᱲ ᱫᱚ ᱚᱠᱚᱭ ᱠᱤᱱ ᱛᱟᱦᱮᱸ ᱠᱟᱱᱟ? ᱛᱮᱞᱟ, ᱫᱷᱚᱨᱚᱢ ᱟᱭᱳ ᱟᱨ ᱫᱷᱚᱨᱚᱢ ᱵᱟᱵᱟ᱾ ᱫᱷᱟᱹᱨᱛᱤᱯᱩᱨᱤ ᱫᱚ ᱛᱤᱱᱟᱹᱜ ᱟᱴᱟᱞ ᱛᱮ ᱥᱟᱡᱟᱣ ᱢᱮᱱᱟᱜᱼᱟ? ᱚᱱᱟ ᱠᱚᱫᱚ ᱪᱮᱫ ᱪᱮᱫ? ᱛᱮᱞᱟ, ᱫᱷᱟᱹᱨᱛᱤᱯᱩᱨᱤ ᱫᱚ 12 ᱟᱴᱟᱞ ᱛᱮ ᱥᱟᱡᱟᱣ ᱢᱮᱱᱟᱜᱼᱟ᱾ ᱚᱱᱟ ᱠᱚᱫᱚ ᱦᱩᱭᱩᱜ ᱠᱟᱱᱟ ᱦᱟᱥᱟ, ᱠᱚᱞᱞᱟᱡᱽ, ᱞᱟᱴᱷᱮ ᱫᱷᱤᱨᱤ, ᱯᱳᱸᱰ ᱦᱟᱥᱟ, ᱡᱟᱴᱷᱟᱝ ᱦᱟᱥᱟ, ᱯᱟᱸᱠ ᱦᱟᱥᱟ, ᱯᱳᱸᱰ ᱫᱷᱤᱨᱤ, ᱦᱮᱸᱫᱮ ᱫᱷᱤᱨᱤ, ᱛᱟᱸᱵᱟ ᱫᱷᱤᱨᱤ, ᱠᱟᱸᱥᱟ ᱫᱷᱤᱨᱤ, ᱯᱤᱛᱚᱞ ᱫᱷᱤᱨᱤ ᱟᱨ ᱢᱮᱲᱦᱮᱫ ᱫᱷᱤᱨᱤ᱾ 7 ᱱᱚᱢᱵᱚᱨ, ᱯᱤᱞᱪᱩ ᱦᱟᱲᱟᱢ ᱟᱨ ᱯᱤᱞᱪᱩ ᱵᱩᱰᱷᱤ ᱫᱚ ᱪᱮᱫ ᱵᱮᱞᱮ ᱠᱷᱚᱱ ᱠᱤᱱ ᱵᱷᱩᱥᱟᱹᱲ ᱞᱮᱱᱟ? ᱛᱮᱞᱟ, ᱦᱟᱸᱥ ᱦᱟᱸᱥᱞᱤ ᱪᱮᱬᱮ ᱵᱮᱞᱮ ᱠᱷᱚᱱ᱾ 8 ᱱᱚᱢᱵᱚᱨ, ᱢᱟᱹᱱᱢᱤᱭᱟᱜ ᱥᱚᱱᱛᱚᱠ ᱪᱤᱱᱦᱟᱹ ᱫᱚ ᱪᱮᱫ ᱠᱟᱱᱟ? ᱛᱮᱞᱟ, ᱠᱷᱚᱫᱟ ᱟᱨ ᱥᱤᱠᱷᱟᱹ᱾ 9 ᱱᱚᱢᱵᱚᱨ, ᱪᱟᱹᱣᱰᱟᱹᱞ ᱫᱚ ᱪᱮᱫ ᱠᱟᱱᱟ? ᱛᱮᱞᱟ, ᱵᱟᱝ ᱜᱟᱱᱚᱜ ᱥᱚᱢᱯᱚᱨᱠᱚ ᱛᱩᱞᱩᱡ, ᱡᱮᱞᱮᱠᱟ ᱢᱤᱫ ᱞᱟᱡ ᱵᱚᱭᱦᱟ ᱵᱟᱝ ᱨᱮᱦᱚᱸ ᱵᱤᱨᱟᱹᱫᱟᱹᱞᱤ ᱱᱤᱡ ᱢᱟᱢᱟ ᱵᱷᱟᱹᱜᱤᱱ, ᱱᱚᱝᱠᱟᱱ ᱥᱟᱹᱜᱟᱹᱭ ᱵᱟᱯᱞᱟ ᱞᱮᱱᱠᱷᱟᱱ ᱦᱟᱥᱟᱲᱮᱱ ᱵᱟᱦᱟ, ᱥᱚᱨᱤ, ᱦᱟᱥᱟᱲᱮᱱ ᱵᱟᱨᱭᱟ ᱯᱩᱛᱩᱞ ᱵᱟᱝ ᱨᱮᱦᱚᱸ ᱥᱟᱠᱟᱢ ᱨᱮᱱ ᱵᱟᱹᱦᱩ ᱯᱩᱛᱩᱞ ᱠᱚ ᱵᱮᱱᱟᱣ ᱠᱟᱛᱮ 12 ᱟᱛᱳ ᱠᱚ ᱫᱟᱬᱟᱱᱟ ᱟᱨ ᱵᱟᱹᱲᱤᱡ ᱥᱮᱨᱮᱧ ᱠᱚ ᱥᱮᱨᱮᱧ ᱟᱹᱪᱩᱨᱟ ᱩᱱᱠᱤᱱ ᱧᱩᱛᱩᱢ ᱛᱮ᱾ ᱱᱚᱣᱟ ᱠᱟᱹᱢᱤ ᱜᱮ ᱪᱟᱹᱣᱰᱟᱹᱞ ᱠᱚ ᱢᱮᱛᱟᱜ ᱠᱟᱱᱟ᱾ ᱦᱟᱸᱥ ᱦᱟᱸᱥᱞᱤ ᱪᱮᱬᱮ ᱫᱚ ᱚᱠᱟ ᱨᱮᱠᱤᱱ ᱡᱟᱱᱟᱢ ᱞᱮᱱᱟ? ᱛᱮᱞᱟ, ᱚᱜᱚᱢ ᱫᱚᱨᱭᱟ ᱠᱟᱨᱟᱢ ᱫᱟᱨᱮ ᱪᱮᱛᱟᱱ ᱥᱤᱨᱚᱢ ᱨᱮᱦᱮᱫ ᱨᱮ᱾ ᱯᱤᱞᱪᱩ ᱦᱟᱲᱟᱢ ᱯᱤᱞᱪᱩ ᱵᱩᱰᱷᱤ ᱛᱟᱹᱠᱤᱱ ᱨᱮᱱ ᱮᱭᱟᱭ ᱠᱚᱲᱟ ᱮᱭᱟᱭ ᱠᱩᱲᱤ ᱠᱚᱣᱟᱜ ᱧᱩᱛᱩᱢ ᱠᱚᱫᱚ ᱪᱮᱫ ᱪᱮᱫ? ᱛᱮᱞᱟ, ᱠᱚᱲᱟ ᱫᱚ ᱫᱷᱩᱢᱟᱹ, ᱠᱟᱹᱲᱩ, ᱢᱟᱥᱟᱝ, ᱫᱟᱥ, ᱛᱷᱟᱹᱲᱟᱹᱯ, ᱨᱚ ᱟᱨ ᱛᱷᱚᱲᱚᱜ᱾ ᱠᱩᱲᱤ ᱠᱚᱫᱚ ᱦᱤᱥᱤ, ᱰᱩᱢᱱᱤ, ᱪᱷᱤᱛᱟᱹ, ᱠᱟᱹᱯᱲᱤ, ᱫᱟᱹᱱᱜᱤ, ᱯᱩᱰᱜᱤ ᱟᱨ ᱥᱚᱞᱢᱟ᱾ ᱡᱚᱦᱟᱨ᱾ ᱱᱚᱝᱠᱟᱱᱟᱜ ᱞᱟᱹᱠᱛᱤᱭᱟᱱᱟᱜ ᱠᱩᱠᱞᱤ ᱧᱮᱞ ᱞᱟᱹᱜᱤᱫ ᱥᱮ ᱱᱤᱡᱮ ᱥᱮᱪᱮᱫ ᱞᱟᱹᱜᱤᱫ, ᱵᱟᱰᱟᱭ ᱞᱟᱹᱜᱤᱫ ᱱᱚᱝᱠᱟ ᱜᱮ ᱵᱷᱤᱰᱤᱭᱳ ᱧᱮᱞ ᱛᱟᱵᱚᱱ ᱯᱮ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾